ᱟᱯᱮᱭᱟᱜ ᱟᱹᱰᱤ ᱡᱟᱹᱥᱛᱤ ᱠᱚᱢᱮᱱᱴ ᱛᱟᱦᱮᱸ ᱠᱟᱱᱟ, ᱡᱟᱦᱟᱸ ᱫᱩᱢᱠᱟ ᱫᱤᱥᱚᱢ ᱨᱮᱭᱟᱜ ᱢᱤᱫᱴᱮᱡ ᱫᱚᱝ ᱨᱩ ᱟᱹᱜᱩᱭ ᱢᱮ, ᱫᱚᱝ ᱨᱩ ᱟᱹᱜᱩᱭ ᱢᱮ᱾ ᱛᱚ ᱯᱷᱟᱭᱱᱟᱞᱤ ᱛᱮᱦᱮᱧ ᱟᱯᱮ ᱞᱟᱹᱜᱤᱫ ᱢᱤᱫᱴᱮᱡ ᱫᱩᱢᱠᱟ ᱫᱤᱥᱚᱢ ᱨᱮᱭᱟᱜ ᱫᱚᱝ ᱨᱩ ᱟᱹᱜᱩ ᱠᱟᱛᱮ ᱤᱧ ᱦᱮᱡ ᱟᱠᱟᱱᱟ᱾ ᱟᱨ ᱱᱚᱣᱟ ᱨᱩ ᱟᱸᱡᱚᱢ ᱛᱟᱵᱚᱱ ᱯᱮ, ᱟᱹᱰᱤ ᱤᱱᱴᱟᱨᱮᱥᱴᱤᱝ ᱢᱮᱱᱟᱜᱼᱟ᱾ ᱮᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱱᱚᱣᱟ ᱨᱮᱱᱟᱜ ᱪᱮᱫ ᱞᱮᱠᱟ ᱠᱚ ᱨᱩ ᱠᱟᱣᱫᱟ ᱚᱱᱟᱧ ᱞᱟᱹᱭ ᱟᱵᱚᱱᱟ, ᱟᱨ ᱚᱱᱟ ᱨᱮᱱᱟᱜ ᱥᱴᱮᱯ ᱵᱟᱭ ᱥᱴᱮᱯ ᱪᱮᱫ ᱞᱮᱠᱟ ᱫᱟᱞᱚᱵᱚᱜᱼᱟ ᱚᱱᱟᱧ ᱞᱟᱹᱭ ᱟᱵᱚᱱᱟ᱾ ᱟᱨ ᱚᱱᱟ ᱨᱩ ᱛᱟᱞᱟᱨᱮ ᱢᱤᱫᱴᱮᱡ ᱟᱹᱰᱤ ᱤᱱᱴᱟᱨᱮᱥᱴᱤᱝ ᱨᱩ ᱢᱮᱱᱟᱜᱼᱟ ᱱᱟᱦᱟᱜ, ᱚᱱᱟ ᱨᱩ ᱟᱹᱰᱤ ᱯᱮ ᱠᱩᱥᱤᱭᱟᱜᱼᱟ ᱟᱥᱚᱜ ᱟᱹᱧ᱾ ᱛᱚ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱚᱱᱟ ᱨᱩ ᱦᱟᱸᱜ ᱢᱩᱪᱟᱹᱫ ᱨᱤᱧ ᱞᱟᱹᱭ ᱟᱵᱚᱱᱟ᱾ ᱛᱚ ᱴᱷᱤᱠ ᱜᱮᱭᱟ, ᱪᱚᱞᱚ ᱧᱮᱞ ᱛᱟᱵᱚᱱ ᱯᱮ, ᱛᱚ ᱵᱷᱤᱰᱤᱭᱳ ᱵᱚᱱ ᱮᱦᱚᱵ ᱞᱮᱜᱮ᱾ ᱥᱟᱱᱟᱢ ᱠᱚᱜᱮ ᱡᱚᱦᱟᱨ, ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵ ᱪᱮᱱᱮᱞ ᱥᱮᱫ ᱠᱷᱚᱱ ᱤᱧ ᱜᱮ ᱥᱩᱵᱷᱟᱥ ᱢᱩᱨᱢᱩ᱾ ᱛᱚ ᱪᱚᱞᱚ ᱚᱱᱟ ᱫᱩᱢᱠᱟ ᱫᱤᱥᱚᱢ ᱨᱮᱱᱟᱜ ᱢᱤᱫᱴᱮᱡ ᱨᱩ ᱠᱟᱱᱟ, ᱟᱨ ᱱᱚᱣᱟ ᱨᱮᱫᱚ ᱢᱤᱫᱴᱮᱡ ᱮᱞᱵᱟᱢ ᱨᱮᱠᱚ ᱨᱩ ᱠᱟᱣᱫᱟ, ᱟᱨ ᱚᱱᱟ ᱮᱞᱵᱟᱢ ᱨᱮᱱᱟᱜ ᱧᱩᱛᱩᱢ ᱫᱚ ᱠᱟᱱᱟ ᱵᱟᱱᱟᱢ ᱠᱚᱲᱟ, ᱡᱟᱦᱟᱸᱭ ᱯᱚᱝᱠᱚᱡᱽ ᱟᱨ ᱯᱩᱱᱟᱢ ᱥᱴᱮᱯᱷᱟᱱᱮ ᱥᱮᱨᱮᱧ ᱠᱟᱫᱟ, ᱯᱚᱝᱠᱚᱡᱽ ᱟᱨ ᱯᱩᱱᱟᱢ ᱛᱟᱹᱠᱤᱱ ᱤᱭᱟᱹ ᱠᱟᱫᱟ, ᱮᱠᱴᱤᱝ ᱠᱟᱫᱟ᱾ ᱛᱚ ᱚᱱᱟᱨᱮ, ᱚᱱᱟ ᱥᱮᱨᱮᱧ ᱨᱮ, ᱚᱱᱟ ᱵᱟᱱᱟᱢ ᱠᱚᱲᱟ ᱥᱮᱨᱮᱧ ᱨᱮ ᱱᱚᱝᱠᱟ ᱠᱚ ᱨᱩ ᱠᱟᱣᱫᱟ ᱱᱟᱦᱟᱜ᱾ ᱛᱚ ᱚᱱᱟ ᱨᱩ ᱜᱮ ᱨᱩ ᱠᱟᱛᱮᱧ ᱟᱸᱡᱚᱢ ᱵᱚᱱᱟ, ᱚᱱᱟ ᱵᱟᱱᱟᱢ ᱠᱚᱲᱟ ᱮᱞᱵᱟᱢ ᱨᱮᱭᱟᱜ ᱛᱩᱢᱫᱟᱜ ᱨᱩ, ᱪᱮᱫ ᱞᱮᱠᱟ ᱠᱚ ᱨᱩ ᱠᱟᱣᱫᱟ ᱚᱱᱟ ᱛᱩᱢᱫᱟᱜ᱾ ᱛᱚ ᱪᱚᱞᱚ ᱚᱱᱟ ᱜᱮᱵᱚᱱ ᱮᱦᱚᱵᱟ, ᱢᱤᱫ ᱥᱮᱫ ᱠᱷᱚᱱ ᱵᱷᱤᱰᱤᱭᱳ ᱧᱮᱞ ᱛᱟᱵᱚᱱ ᱯᱮ᱾ ᱛᱚ ᱪᱚᱞᱚ ᱚᱱᱟ ᱵᱟᱱᱟᱢ ᱠᱚᱲᱟ ᱥᱮᱨᱮᱧ ᱨᱮ ᱪᱮᱫ ᱞᱮᱠᱟ ᱠᱚ ᱨᱩ ᱠᱟᱣᱫᱟ ᱛᱩᱢᱫᱟᱜ, ᱛᱚ ᱚᱱᱟ ᱵᱚᱱ ᱟᱸᱡᱚᱢᱟ ᱪᱚᱞᱚ᱾ ᱟᱸᱡᱚᱢ ᱠᱮᱫᱟ ᱵᱚᱱ, ᱱᱚᱣᱟ ᱫᱚ ᱚᱠᱟ ᱵᱟᱱᱟᱢ ᱠᱚᱲᱟ ᱮᱞᱵᱟᱢ ᱢᱮᱱᱟᱜ, ᱚᱱᱟᱨᱮ ᱱᱚᱣᱟ ᱱᱚᱝᱠᱟ ᱠᱚ ᱨᱩ ᱠᱟᱣᱫᱟ ᱛᱩᱢᱫᱟᱜ᱾ ᱟᱨ ᱱᱚᱣᱟ ᱫᱚ ᱢᱚᱪᱟ ᱛᱮᱫᱚ ᱱᱚᱝᱠᱟ ᱟᱲᱟᱝᱚᱜᱼᱟ, ᱛᱤᱧ ᱵᱷᱤᱫᱤᱧ ᱵᱷᱤᱱᱫᱟᱜ ᱛᱤᱧ, ᱛᱤᱧ ᱯᱷᱤᱫᱤᱧ ᱯᱷᱮᱜ ᱫᱟᱝ, ᱛᱤᱧ ᱯᱷᱤᱫᱤᱧ ᱵᱷᱤᱱᱫᱟᱜ ᱛᱤᱧ, ᱛᱤᱧ ᱯᱷᱤᱫᱤᱧ ᱯᱷᱮᱜ ᱫᱟᱝ, ᱱᱚᱝᱠᱟ ᱜᱮ ᱟᱲᱟᱝᱚᱜᱼᱟ᱾ ᱛᱚ ᱱᱚᱣᱟ ᱱᱚᱝᱠᱟ ᱠᱚ ᱨᱩ ᱠᱟᱣᱫᱟ ᱚᱱᱟ ᱮᱞᱵᱟᱢ ᱨᱮ, ᱡᱟᱦᱟᱸ ᱵᱟᱱᱟᱢ ᱠᱚᱲᱟ ᱢᱮᱱᱟᱜ᱾ ᱟᱨ ᱢᱤᱫᱴᱮᱡ ᱟᱹᱰᱤ ᱤᱱᱴᱟᱨᱮᱥᱴᱤᱝ ᱨᱩ ᱢᱮᱱᱟᱜᱼᱟ ᱱᱟᱦᱟᱜ, ᱡᱟᱦᱟᱸ ᱫᱚ ᱚᱱᱟ, ᱱᱚᱣᱟ ᱨᱩ ᱛᱟᱞᱟᱨᱮ ᱵᱤᱪ ᱨᱮ ᱚᱱᱟ ᱥᱴᱟᱭᱤᱞ ᱞᱟᱹᱜᱤᱫ ᱠᱚ ᱨᱩ ᱠᱟᱣᱫᱟ ᱱᱟᱦᱟᱜ᱾ ᱛᱚ ᱚᱱᱟ ᱟᱹᱰᱤ ᱢᱚᱡᱽ ᱨᱩ ᱢᱮᱱᱟᱜᱼᱟ ᱱᱟᱦᱟᱜ, ᱛᱚ ᱚᱱᱟ ᱞᱟᱹᱭ ᱟᱵᱚᱱᱟᱹᱧ ᱦᱟᱸᱜ ᱵᱷᱤᱰᱤᱭᱳ ᱛᱟᱞᱟ ᱨᱮᱜᱮ ᱡᱟᱦᱟᱸ ᱴᱷᱮᱡ᱾ ᱛᱚ ᱪᱚᱞᱚ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱛᱚ ᱱᱚᱣᱟᱧ ᱞᱟᱹᱭᱟᱫ ᱵᱚᱱ ᱨᱩ ᱠᱟᱛᱮ ᱟᱨ ᱢᱚᱪᱟᱛᱮ᱾ ᱛᱚ ᱱᱚᱣᱟ ᱨᱮᱱᱟᱜ ᱥᱴᱮᱯ ᱵᱟᱭ ᱥᱴᱮᱯ ᱪᱮᱫ ᱞᱮᱠᱟ ᱫᱟᱞ ᱩᱰᱩᱠᱚᱜ ᱠᱟᱱᱟ, ᱪᱚᱞᱚ ᱛᱚᱵᱮ ᱚᱱᱟ ᱜᱮᱵᱚᱱ ᱟᱸᱡᱚᱢ ᱞᱮᱜᱮ᱾ ᱛᱚ ᱪᱚᱞᱚ ᱮᱦᱚᱵ ᱫᱟᱵᱚᱱ᱾ ᱚᱱᱟ ᱥᱴᱮᱯ ᱵᱟᱭ ᱥᱴᱮᱯ ᱪᱮᱫ ᱞᱮᱠᱟ ᱟᱸᱡᱚᱢᱚᱜ ᱠᱟᱱᱟ, ᱨᱩᱜ ᱠᱟᱱᱟ᱾ ᱛᱚ ᱮᱦᱚᱵ ᱨᱮ ᱟᱸᱡᱚᱢᱚᱜ ᱠᱟᱱ ᱛᱟᱦᱮᱱᱟ ᱛᱤᱧ ᱯᱷᱤᱫᱤᱧ, ᱛᱤᱧ ᱯᱷᱤᱫᱤᱧ, ᱱᱚᱣᱟ ᱫᱩᱢ ᱟᱨ ᱛᱤᱧ, ᱛᱤᱧ ᱦᱩᱭᱱᱟ, ᱯᱷᱤᱫᱤᱧ ᱪᱮᱫ ᱞᱮᱠᱟ? ᱯᱷᱤᱫᱤᱧ ᱞᱟᱹᱜᱤᱫ ᱱᱚᱣᱟ ᱵᱟᱨ ᱫᱷᱚᱢ, ᱱᱚᱣᱟ ᱫᱩᱢ ᱵᱟᱨ ᱫᱷᱚᱢ ᱟᱨ ᱛᱤᱧ, ᱯᱷᱤᱫᱤᱧ ᱦᱩᱭᱱᱟ, ᱛᱤᱧ ᱯᱷᱤᱫᱤᱧ᱾ ᱤᱥᱠᱮ ᱵᱟᱫ ᱢᱮᱱᱟᱜᱼᱟ ᱛᱤᱧ ᱯᱷᱤᱫᱤᱧ ᱵᱷᱤᱱᱫᱟᱜ ᱛᱤᱧ, ᱵᱷᱤᱱᱫᱟᱜ ᱛᱤᱧ ᱪᱮᱫ ᱞᱮᱠᱟ? ᱱᱚᱣᱟ ᱱᱟᱠᱟ ᱵᱟᱨ ᱫᱷᱚᱢ ᱟᱨ ᱱᱚᱣᱟ ᱫᱟᱞ ᱠᱟᱛᱮ ᱚᱛᱟᱢ ᱛᱷᱚᱲᱟ ᱜᱟᱱ᱾ ᱛᱤᱧ, ᱟᱸᱡᱚᱢ ᱠᱮᱫᱟ ᱵᱚᱱ, ᱱᱟᱥᱮ ᱮᱦᱚᱵ ᱠᱷᱚᱡ᱾ ᱟᱸᱡᱚᱢ ᱠᱮᱫᱟ ᱵᱚᱱ, ᱛᱤᱧ ᱯᱷᱤᱫᱤᱧ ᱵᱷᱤᱱᱫᱟᱜ ᱛᱤᱧ, ᱛᱤᱧ ᱯᱷᱤᱫᱤᱧ ᱯᱷᱮᱫ ᱫᱟᱝ᱾ ᱛᱤᱧ ᱯᱷᱤᱫᱤᱧ ᱢᱤᱫ ᱫᱚᱢ ᱮᱦᱚᱵ ᱨᱮᱵᱚᱱ ᱟᱸᱡᱚᱢ ᱞᱮᱫᱟ, ᱛᱤᱧ ᱯᱷᱤᱫᱤᱧ ᱯᱷᱮᱫ ᱫᱟᱝ, ᱱᱤᱛᱚᱜ ᱨᱩᱜᱼᱟ᱾ ᱛᱤᱧ ᱯᱷᱤᱫᱤᱧ, ᱛᱤᱧ ᱯᱷᱤᱫᱤᱧ ᱦᱩᱭᱱᱟ, ᱯᱷᱮᱫ ᱫᱟᱝ, ᱯᱷᱮᱫ ᱫᱟᱝ ᱪᱮᱫ ᱞᱮᱠᱟ? ᱫᱩᱢ ᱟᱨ ᱯᱷᱮᱫ ᱱᱚᱣᱟ᱾ ᱛᱚ ᱚᱱᱟ ᱥᱴᱮᱯ ᱵᱟᱭ ᱥᱴᱮᱯ ᱟᱸᱡᱚᱢ ᱠᱮᱫ ᱛᱟᱵᱚᱱᱟ, ᱧᱮᱞ ᱠᱮᱫ ᱛᱟᱵᱚᱱᱟ ᱯᱮ ᱪᱮᱫ ᱞᱮᱠᱟ ᱠᱟᱹᱴᱤᱡ ᱠᱟᱹᱴᱤᱡ ᱫᱟᱞ ᱩᱰᱩᱠᱚᱜ ᱠᱟᱱᱟ᱾ ᱱᱚᱝᱠᱟ ᱨᱩᱜᱼᱟ᱾ ᱟᱨ ᱱᱚᱣᱟ ᱜᱮ ᱞᱟᱞ ᱞᱟᱞ ᱨᱮᱢ ᱨᱩᱭ ᱠᱷᱟᱡ ᱟᱹᱰᱤ ᱢᱚᱡᱽ ᱟᱸᱡᱚᱢᱚᱜᱼᱟ᱾ ᱛᱚ ᱟᱸᱡᱚᱢ ᱠᱮᱫᱟ ᱯᱮ ᱱᱚᱣᱟ ᱡᱟᱦᱟᱸ ᱫᱚ ᱵᱟᱱᱟᱢ ᱠᱚᱲᱟ ᱮᱞᱵᱟᱢ ᱨᱮᱭᱟᱜ ᱥᱮᱨᱮᱧ ᱨᱮᱭᱟᱜ ᱨᱩ ᱛᱟᱦᱮᱸ ᱠᱟᱱᱟ, ᱱᱚᱣᱟ ᱛᱩᱢᱫᱟᱜ ᱨᱩ ᱛᱟᱦᱮᱸ ᱠᱟᱱᱟ᱾ ᱟᱨ ᱥᱴᱮᱯ ᱵᱟᱭ ᱥᱴᱮᱯ ᱦᱚᱸᱵᱚᱱ ᱟᱸᱡᱚᱢ ᱠᱮᱫᱟ ᱟᱨ ᱪᱮᱫ ᱞᱮᱠᱟ ᱥᱟᱰᱮ ᱠᱟᱱᱟ ᱚᱱᱟ ᱦᱚᱸᱵᱚᱱ ᱟᱸᱡᱚᱢ ᱠᱮᱫᱟ᱾ ᱛᱚ ᱱᱚᱣᱟ ᱨᱮᱱᱟᱜ ᱡᱟᱦᱟᱸ ᱤᱱᱴᱟᱨᱮᱥᱴᱤᱝ ᱢᱤᱫᱴᱮᱡ ᱤᱭᱟᱹ ᱨᱩ ᱢᱮᱱᱟᱜᱼᱟ, ᱱᱚᱣᱟ ᱨᱩ ᱛᱟᱞᱟᱨᱮ ᱱᱟᱦᱟᱜ ᱨᱩ ᱠᱟᱣᱫᱟ ᱠᱚ, ᱚᱱᱟ ᱫᱚ ᱟᱹᱰᱤ ᱨᱟᱸᱜᱟᱧ ᱠᱩᱥᱤᱭᱟᱜᱼᱟ᱾ ᱟᱨ ᱤᱧᱦᱚᱸ ᱡᱟᱦᱟᱸ ᱫᱚᱝ ᱠᱚᱧ ᱨᱩᱭᱟ ᱵᱟᱝ, ᱛᱚ ᱚᱱᱟ ᱨᱩ ᱫᱚᱧ ᱨᱩᱭ ᱜᱤᱭᱟᱹᱧ, ᱟᱹᱰᱤ ᱢᱚᱡᱽ ᱤᱧ ᱟᱸᱡᱚᱢᱟ᱾ ᱟᱨ ᱚᱱᱟ ᱨᱩ ᱟᱯᱮ ᱯᱮ ᱟᱸᱡᱚᱢ ᱞᱮᱠᱷᱟᱡ ᱟᱯᱮ ᱦᱚᱸ ᱯᱟᱥᱮᱡ ᱫᱚᱝ ᱟᱠᱷᱲᱟ ᱨᱮ ᱚᱱᱠᱟ ᱯᱮ ᱨᱩᱭᱟ᱾ ᱛᱚ ᱪᱚᱞᱚ ᱚᱱᱟ ᱨᱩ ᱧᱮᱞ ᱛᱟᱵᱚᱱ ᱯᱮ ᱱᱟᱥᱮᱭᱟᱜ᱾ ᱚᱱᱟ ᱠᱟᱹᱴᱤᱡ ᱢᱟᱨᱟᱝ ᱜᱮᱭᱟ ᱱᱟᱦᱟᱜ, ᱟᱹᱰᱤ ᱤᱱᱴᱟᱨᱮᱥᱴᱤᱝ ᱜᱮᱭᱟ᱾ ᱟᱨ ᱚᱱᱟ ᱨᱮᱱᱟᱜ ᱚᱱᱟ ᱪᱮᱫ ᱞᱮᱠᱟ ᱨᱩᱜ ᱠᱟᱱᱟ, ᱛᱚ ᱡᱟᱦᱟᱸ ᱯᱮ ᱧᱮᱞ ᱠᱮᱫ ᱛᱟᱵᱚᱱ ᱚᱱᱟ ᱪᱷᱟᱜ ᱪᱷᱟᱜ ᱟᱹᱰᱤ ᱢᱚᱡᱽ ᱟᱸᱡᱚᱢᱚᱜ ᱠᱟᱱᱟ ᱚᱱᱟ ᱨᱩ᱾ ᱛᱚ ᱚᱱᱟ ᱨᱩ ᱪᱮᱫ ᱞᱮᱠᱟ ᱩᱰᱩᱠᱚᱜᱼᱟ, ᱪᱮᱫ ᱞᱮᱠᱟ ᱫᱟᱞᱚᱜ ᱛᱮ ᱚᱱᱟ ᱨᱩ ᱩᱰᱩᱠᱚᱜᱼᱟ, ᱟᱸᱡᱚᱢᱟᱵᱚᱱ᱾ ᱱᱚᱣᱟ ᱱᱟᱠᱷᱟ ᱠᱷᱚᱱ ᱟᱸᱡᱚᱢ ᱛᱟᱵᱚᱱ ᱯᱮ᱾ ᱱᱚᱜᱼᱚ ᱱᱚᱝᱠᱟ ᱨᱩᱜᱼᱟ ᱱᱚᱣᱟ ᱨᱩ ᱫᱚ᱾ ᱟᱨ ᱱᱚᱣᱟ ᱥᱚᱸᱜᱮ ᱛᱮ ᱡᱩᱫᱤ ᱱᱚᱣᱟᱴᱟᱜ ᱢᱤᱞᱟᱹᱣᱟᱜ ᱠᱷᱟᱡ, ᱛᱚ ᱟᱨᱦᱚᱸ ᱢᱚᱡᱽ ᱧᱚᱜ ᱟᱸᱡᱚᱢᱚᱜᱼᱟ᱾ ᱟᱸᱡᱚᱢ ᱛᱟᱵᱚᱱ ᱯᱮ᱾ ᱱᱚᱜᱼᱚ ᱱᱚᱝᱠᱟ ᱟᱸᱡᱚᱢᱚᱜᱼᱟ ᱱᱚᱣᱟ ᱨᱩ᱾ ᱛᱚ ᱟᱸᱡᱚᱢ ᱠᱮᱫ ᱛᱟᱵᱚᱱᱟᱯᱮ ᱵᱟᱱᱟᱢ ᱠᱚᱲᱟ ᱥᱮᱨᱮᱧ ᱨᱮᱭᱟᱜ ᱨᱩ᱾ ᱱᱚᱣᱟ ᱫᱚ ᱟᱹᱰᱤ ᱦᱮᱰᱯᱷᱳᱱ ᱞᱟᱜᱟᱣ ᱠᱟᱛᱮ, ᱟᱹᱰᱤ ᱤᱭᱟᱹ ᱠᱟᱛᱮ ᱤᱧ ᱟᱸᱡᱚᱢ ᱠᱟᱛᱮ ᱱᱚᱣᱟ ᱨᱩᱧ ᱟᱛᱮᱱ ᱩᱰᱩᱠ ᱠᱟᱜ ᱛᱟᱦᱮᱱᱟ᱾ ᱛᱚ ᱚᱱᱟᱜᱮ ᱛᱮᱦᱮᱧ ᱟᱯᱮ ᱴᱷᱮᱱ ᱤᱧ ᱞᱟᱹᱭᱟᱫ ᱯᱮᱭᱟ᱾ ᱛᱚ ᱟᱨ ᱱᱚᱣᱟ ᱨᱮ ᱟᱹᱰᱤ ᱢᱮᱦᱱᱚᱛ ᱞᱟᱜᱟᱣ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱧᱮᱞ ᱠᱟᱛᱮ, ᱛᱚ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱡᱟᱦᱟᱱᱟᱜ ᱡᱩᱫᱤ ᱟᱯᱮ ᱥᱩᱡᱷᱟᱣ ᱮᱢᱚᱜ ᱥᱟᱱᱟᱭᱮᱫ ᱯᱮ ᱠᱷᱟᱡ, ᱡᱟᱦᱟᱱᱟᱜ ᱢᱮᱱ ᱥᱟᱱᱟᱭᱮᱫ ᱯᱮ ᱠᱷᱟᱡ, ᱠᱚᱢᱮᱱᱴ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱠᱷᱟᱡ, ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾